ᱥᱟᱱᱛᱟᱲ ᱥᱟᱶᱛᱟ ᱨᱮᱱᱟᱜ ᱥᱮᱨᱢᱟᱠᱤᱭᱟᱹ ᱛᱮᱞᱠᱩᱯᱤ ᱵᱟᱨᱱᱤᱜᱷᱟᱴ ᱠᱟᱹᱢᱤ ᱦᱚᱨᱟ ᱡᱷᱟᱲᱜᱨᱟᱢ ᱠᱩᱛᱤᱜᱷᱟᱴ ᱥᱚᱵᱚᱨᱱᱟᱠᱷᱟ ᱛᱩᱯᱩᱱ ᱱᱟᱹᱭ ᱜᱷᱟᱴ ᱨᱮ ᱡᱟᱝ ᱵᱟᱦᱟ ᱠᱚ ᱵᱚᱦᱮᱞ ᱠᱮᱫᱟ᱾ ᱵᱤᱯᱤᱮᱥᱥᱤ ᱨᱤ ᱮᱠᱡᱟᱢ ᱨᱮᱱᱟᱜ ᱫᱟᱹᱵᱤ ᱛᱮ ᱵᱤᱦᱟᱨ ᱨᱮᱱᱟᱜ ᱯᱟᱴᱱᱟ ᱨᱮ ᱯᱟᱹᱴᱷᱩᱣᱟᱹ ᱥᱟᱞᱟᱜ ᱫᱷᱚᱨᱱᱟ ᱨᱮ ᱫᱩᱲᱩᱵ ᱮᱱᱟ ᱡᱚᱱᱥᱩᱨᱟᱡᱽ ᱯᱟᱨᱴᱤ ᱨᱮᱱ ᱯᱨᱚᱫᱷᱟᱱ ᱯᱨᱚᱥᱟᱱᱛ ᱠᱤᱥᱳᱨ᱾ ᱤᱛᱩᱱ ᱟᱥᱲᱟ ᱨᱮ ᱯᱟᱹᱴᱷᱩᱣᱟᱹ ᱜᱤᱫᱽᱨᱟᱹ ᱠᱚᱣᱟᱜ ᱡᱟᱹᱥᱛᱤ ᱯᱷᱤ ᱟᱨ ᱚᱱᱟ ᱠᱷᱟᱹᱛᱤᱨ ᱛᱮ ᱱᱚᱵᱽ ᱡᱚᱱᱚᱛᱟ ᱟᱨᱡᱚ ᱵᱤᱫᱽᱫᱟᱞᱚᱭ ᱨᱮᱱ ᱯᱟᱹᱴᱷᱩᱣᱟᱹ ᱠᱚᱨᱮᱱ ᱜᱟᱨᱡᱮᱱ ᱥᱚᱫᱚᱨ ᱠᱮᱫᱟ ᱠᱚ ᱵᱤᱨᱳᱫᱷ᱾ ᱥᱟᱠᱨᱟᱛ ᱯᱚᱨᱚᱵᱽ ᱟᱨ ᱛᱟᱛᱟᱯᱟᱱᱤ ᱢᱚᱦᱳᱛᱥᱚᱵ ᱞᱟᱥᱟᱲᱦᱮᱫ ᱛᱮ ᱴᱨᱟᱭᱵᱟᱞ ᱯᱷᱮᱥᱚᱱ ᱩᱭᱤᱠ ᱦᱩᱭᱮᱱᱟ ᱪᱷᱚᱛᱛᱤᱥᱜᱚᱲ ᱯᱚᱱᱚᱛ ᱨᱮ᱾ ᱱᱤᱛ ᱵᱷᱟᱜᱮ ᱢᱮᱱᱟᱜ ᱟᱠᱟᱫᱮᱭᱟ ᱥᱮᱯᱷ ᱟᱞᱤ ᱠᱷᱟᱱ ᱟᱨ ᱱᱚᱣᱟ ᱤᱫᱤ ᱠᱟᱛᱮ ᱜᱮ ᱯᱷᱤᱞᱢ ᱤᱱᱰᱟᱥᱴᱨᱤ ᱨᱮᱱ ᱟᱨᱴᱤᱥᱴ ᱟᱠᱚᱣᱟᱜ ᱯᱨᱚᱛᱤᱠᱨᱤᱭᱟ ᱠᱚ ᱮᱢ ᱟᱠᱟᱫᱟ᱾ ᱵᱷᱮᱜᱟᱨ ᱵᱷᱮᱜᱟᱨ ᱦᱚᱱᱚᱛ ᱯᱚᱱᱚᱛ ᱠᱚᱨᱮ ᱟᱹᱫᱤᱵᱟᱹᱥᱤ ᱠᱚᱣᱟᱜ ᱯᱚᱨᱚᱵᱽ ᱥᱟᱠᱨᱟᱛ ᱟᱨ ᱥᱚᱦᱨᱟᱭ ᱠᱚ ᱢᱟᱱᱟᱣ ᱮᱫᱟ ᱟᱨ ᱚᱱᱠᱟᱜᱮ ᱢᱤᱫ ᱵᱷᱮᱜᱟᱨ ᱪᱤᱛᱟᱹᱨ ᱧᱮᱞ ᱧᱟᱢ ᱮᱱᱟ ᱪᱷᱚᱛᱛᱤᱥᱜᱚᱲ ᱯᱚᱱᱚᱛ ᱨᱮ᱾ ᱥᱟᱠᱨᱟᱛ ᱯᱚᱨᱚᱵᱽ ᱟᱨ ᱛᱟᱛᱟᱯᱟᱱᱤ ᱢᱚᱦᱳᱛᱥᱚᱵ ᱞᱟᱥᱟᱲᱦᱮᱫ ᱛᱮ ᱴᱨᱟᱭᱵᱟᱞ ᱯᱷᱮᱥᱚᱱ ᱩᱭᱤᱠ ᱦᱩᱭᱮᱱᱟ᱾ ᱟᱨ ᱱᱚᱣᱟ ᱦᱮᱞᱢᱮᱞ ᱛᱟᱦᱮᱸ ᱠᱟᱱᱟ ᱧᱮᱞ ᱡᱚᱝ ᱞᱮᱠᱟᱜᱮ, ᱡᱟᱦᱟᱸ ᱨᱮ ᱟᱭᱢᱟ ᱟᱹᱫᱤᱵᱟᱹᱥᱤ ᱠᱚᱲᱟ ᱟᱨ ᱛᱤᱨᱞᱟᱹ ᱠᱚ ᱯᱷᱮᱥᱚᱱ ᱣᱟᱠ ᱠᱚᱨᱟᱣ ᱠᱟᱛᱮ ᱠᱚ ᱧᱮᱞ ᱧᱟᱢ ᱮᱱᱟ᱾ ᱟᱨ ᱵᱟᱲᱟᱭ ᱛᱮᱱᱟᱜ ᱠᱟᱛᱷᱟ ᱠᱟᱱᱟ, ᱪᱷᱚᱛᱛᱤᱥᱜᱚᱲ ᱯᱚᱱᱚᱛ ᱨᱮᱦᱚᱸ ᱟᱭᱢᱟ ᱟᱹᱫᱤᱵᱟᱹᱥᱤ ᱜᱟᱛᱟᱠ ᱨᱮᱱ ᱦᱚᱲ ᱢᱮᱱᱟᱜ ᱟᱠᱟᱫ ᱠᱚᱣᱟ᱾